ᱪᱤᱠᱟᱹᱛᱮ ᱠᱟᱨᱟᱢ ᱞᱮᱠᱷᱟᱱ ᱮᱢ ᱟᱢᱟᱜ ᱚᱲᱟᱜ ᱯᱚᱨᱤᱵᱟᱨ ᱢᱚᱡᱽ ᱯᱮ ᱛᱟᱦᱮᱱᱟ, ᱚᱠᱟ ᱜᱨᱚᱦᱚ ᱞᱟᱜᱟᱣ ᱟᱠᱟᱱ ᱚᱱᱟ ᱜᱨᱚᱦᱚ ᱪᱟᱵᱟᱜᱼᱟ᱾ ᱢᱤᱫ ᱵᱚᱪᱷᱚᱨ ᱨᱮ ᱯᱮ ᱦᱚᱲ ᱜᱟᱱ ᱠᱚ ᱜᱚᱡ ᱟᱠᱟᱱᱟ, ᱟᱨᱦᱚᱸ ᱢᱤᱫ ᱦᱚᱲ ᱫᱚ ᱦᱚᱥᱯᱤᱴᱟᱞ ᱨᱮ ᱢᱮᱱᱟᱭᱟ, ᱟᱨ ᱡᱟᱦᱟᱸᱭ ᱫᱚᱭ ᱜᱩᱡᱩᱜᱚᱜ ᱞᱟᱹᱜᱤᱫ ᱪᱟᱞᱟᱜ ᱞᱮᱠᱟᱱ ᱰᱟᱦᱟᱨ ᱨᱮ ᱢᱮᱱᱟᱭᱟ᱾ ᱚᱵᱚᱥᱛᱷᱟ ᱟᱹᱰᱤ ᱠᱟᱹᱦᱤᱞ ᱜᱮᱭᱟ, ᱜᱚᱡᱚᱜ ᱞᱮᱠᱟ ᱚᱵᱚᱥᱛᱷᱟ ᱧᱮᱞᱚᱜᱚᱜ ᱠᱟᱱ ᱛᱟᱭᱟ᱾ ᱟᱨ ᱥᱟᱸᱥ ᱠᱚᱥᱴᱚ, ᱟᱨᱦᱚᱸ ᱟᱭᱢᱟ ᱞᱮᱠᱟᱱᱟᱜ ᱨᱳᱜᱽ ᱟᱡᱟᱨ ᱛᱟᱭ᱾ ᱟᱨ ᱱᱚᱝᱠᱟᱱ ᱚᱠᱛᱮ ᱨᱮ ᱩᱱᱠᱩ ᱢᱤᱫ ᱦᱚᱲᱮ ᱠᱩᱞᱤ ᱠᱤᱫᱤᱧᱟ ᱡᱮ, "ᱚᱡᱷᱟ ᱜᱩᱨᱩ ᱛᱮᱦᱚᱸᱧ ᱞᱟᱸᱜᱟ ᱪᱟᱵᱟᱭᱮᱱᱟᱹᱧ, ᱟᱨ ᱡᱟ ᱠᱚᱨᱚᱱᱤᱭᱚ ᱨᱮᱭᱟᱜ ᱡᱚᱛᱚ ᱠᱚᱨᱟᱣᱤᱧ ᱠᱚᱨᱟᱣ ᱠᱤᱫᱟᱹᱧ, ᱢᱮᱱᱠᱷᱟᱱ ᱟᱞᱮ ᱚᱲᱟᱜ ᱨᱮ ᱱᱚᱝᱠᱟ ᱜᱩᱡᱩᱜ ᱵᱟᱞᱮ ᱛᱷᱤᱨᱚᱜ ᱠᱟᱱᱟ, ᱜᱩᱡᱩᱜ ᱛᱮᱜᱮ ᱟᱞᱮᱨᱮᱱ ᱦᱚᱲ ᱢᱮᱱᱟᱜ ᱠᱚᱣᱟ᱾ ᱮᱱᱠᱷᱟᱱ ᱤᱧ ᱱᱤᱛᱚᱜ ᱤᱧ ᱪᱮᱫ ᱤᱧ ᱪᱤᱠᱟ ᱞᱮᱠᱷᱟᱱ ᱤᱧ ᱱᱚᱝᱠᱟ ᱵᱟᱹᱲᱤᱡᱚᱜ ᱠᱷᱚᱱ, ᱱᱚᱝᱠᱟᱱ ᱵᱮᱵᱟᱹᱲᱤᱡ ᱚᱵᱚᱥᱛᱷᱟ ᱠᱷᱚᱱ ᱤᱧ ᱥᱩᱫᱷᱟᱹᱨ ᱨᱩᱣᱟᱹᱲᱚᱜ ᱟᱹᱧ? ᱟᱢ ᱢᱟ ᱟᱹᱰᱤ ᱟᱸᱴ ᱤᱭᱩᱴᱩᱵᱽ ᱪᱮᱱᱮᱞ ᱮᱢ ᱵᱮᱱᱟᱣᱮᱫ ᱠᱟᱱᱟ ᱥᱟᱱᱛᱟᱲ ᱥᱚᱢᱟᱡᱽ ᱤᱫᱤ ᱠᱟᱛᱮ᱾ ᱵᱟᱹᱧ ᱵᱟᱰᱟᱭᱟ ᱚᱠᱚᱭ ᱪᱮᱫ ᱠᱚ ᱠᱩᱞᱤᱭᱮᱫ ᱢᱮᱭᱟ ᱟᱨ ᱪᱮᱫ ᱠᱚᱢ ᱞᱟᱹᱭᱮᱫᱼᱟ, ᱢᱮᱱᱠᱷᱟᱱ ᱟᱢ ᱫᱷᱚᱨᱚᱢ ᱵᱮᱯᱟᱨ ᱛᱮ, ᱥᱚᱢᱟᱡᱽ ᱵᱮᱯᱟᱨ ᱛᱮᱢ ᱞᱟᱹᱭᱮᱫᱼᱟ, ᱚᱱᱟᱛᱮ ᱟᱢᱤᱧ ᱠᱩᱞᱤᱭᱮᱫ ᱢᱮᱭᱟ ᱡᱮ ᱟᱢ ᱤᱧ ᱪᱮᱫ ᱰᱤᱥᱤᱥᱚᱱᱮᱢ ᱮᱢᱟ ᱫᱟᱲᱮᱭᱟᱹᱧ ᱠᱟᱱᱟ?" ᱛᱚ ᱱᱚᱣᱟ ᱰᱤᱥᱤᱥᱚᱱ ᱜᱮ ᱤᱧ ᱮᱢᱟ ᱫᱮᱭᱟ, ᱤᱧ ᱡᱟᱦᱟᱸ ᱟᱯᱮᱧ ᱞᱟᱹᱭ ᱟᱯᱮᱭᱟ᱾ ᱟᱫᱚ ᱟᱯᱮ ᱜᱮ ᱦᱟᱸᱜ ᱰᱤᱥᱟᱭᱤᱰ ᱯᱮ ᱡᱮ ᱤᱧ ᱩᱱᱤ ᱴᱷᱤᱠ ᱰᱤᱥᱤᱥᱚᱱᱤᱧ ᱮᱢ ᱠᱟᱣᱫᱮᱭᱟ ᱪᱮ ᱵᱟᱝ ᱜᱮ᱾ ᱢᱟ, ᱟᱪᱪᱷᱟ, ᱚᱱᱟ ᱠᱚ ᱠᱟᱛᱷᱟ ᱞᱟᱹᱭ ᱞᱟᱹᱭ ᱛᱮ ᱤᱧ ᱤᱧᱟᱹᱜ ᱩᱯᱨᱩᱢ ᱜᱮ ᱞᱟᱹᱞᱟᱹᱭᱤᱧ ᱦᱤᱲᱤᱧ ᱠᱮᱫᱟ᱾ ᱤᱧ ᱫᱚ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱤᱧ ᱩᱱᱤ ᱦᱚᱲ ᱡᱟᱦᱟᱸ ᱰᱤᱥᱤᱥᱚᱱᱤᱧ ᱞᱟᱹᱭ ᱟᱫᱮᱭᱟ, ᱚᱱᱟ ᱢᱟᱲᱟᱝ ᱨᱮ ᱱᱟᱥᱮᱭᱟᱜ ᱟᱵᱚ ᱥᱟᱶᱛᱟ ᱥᱚᱢᱟᱡᱽ ᱨᱮ ᱚᱡᱷᱟ ᱪᱮᱛᱟᱱ ᱨᱮ ᱛᱤᱱᱟᱹᱜ ᱜᱟᱱ ᱯᱟᱹᱛᱭᱟᱹᱣ ᱦᱮᱱᱟᱜ ᱛᱟᱵᱚᱱᱟ ᱟᱨ ᱛᱤᱱᱟᱹᱜ ᱜᱟᱱ ᱵᱟᱝ, ᱚᱱᱟ ᱤᱧ ᱞᱟᱹᱭᱟ᱾ ᱟᱵᱚ ᱥᱚᱢᱟᱡᱽ ᱨᱮ 70%, ᱢᱮᱱᱫᱚ 70% ᱦᱚᱲ ᱜᱮ ᱚᱡᱷᱟ ᱪᱮᱛᱟᱱ ᱨᱮ ᱯᱟᱹᱛᱭᱟᱹᱣ ᱢᱮᱱᱟᱜ ᱠᱚᱣᱟ᱾ ᱟᱨ 20% ᱦᱚᱲ ᱫᱚ ᱚᱡᱷᱟ ᱪᱮᱛᱟᱱ ᱨᱮ ᱱᱟᱥᱮ ᱱᱟᱥᱮ ᱯᱟᱹᱛᱭᱟᱹᱣ ᱢᱮᱱᱟᱜ ᱠᱚᱣᱟ᱾ ᱟᱨ 10% ᱦᱚᱲ ᱫᱚ ᱩᱱᱠᱩ ᱫᱚ ᱯᱩᱨᱟᱹᱯᱩᱨᱤ ᱜᱮ ᱟᱵᱚᱨᱮᱱ ᱫᱷᱚᱨᱚᱢ ᱜᱩᱨᱩ ᱥᱮ ᱵᱟᱝ ᱫᱷᱚᱨᱚᱢ ᱵᱚᱸᱜᱟ ᱠᱚ ᱪᱮᱛᱟᱱ ᱨᱮᱜᱮ ᱯᱟᱹᱛᱭᱟᱹᱣ ᱢᱮᱱᱟᱜ ᱛᱟᱠᱚᱣᱟ᱾ ᱪᱮᱫ ᱞᱮᱠᱟ ᱢᱟᱹᱡᱷᱤ ᱵᱚᱸᱜᱟ, ᱡᱟᱦᱮᱨ ᱵᱚᱸᱜᱟ, ᱟᱨᱦᱚᱸ ᱢᱚᱬᱮ ᱠᱚ ᱛᱩᱨᱩᱭ ᱠᱚ ᱚᱲᱟᱜ ᱨᱮᱱ ᱦᱟᱯᱲᱟᱢ ᱵᱚᱸᱜᱟ ᱠᱚ, ᱱᱩᱠᱩ ᱠᱚ ᱵᱚᱸᱜᱟ ᱵᱩᱨᱩ ᱪᱮᱛᱟᱱ ᱨᱮᱜᱮ ᱩᱱᱠᱩ ᱫᱚ ᱯᱟᱹᱛᱭᱟᱹᱣ ᱢᱮᱱᱟᱜ ᱛᱟᱠᱚᱣᱟ, ᱩᱱᱠᱩ 10% ᱦᱚᱲᱟᱜ ᱫᱚ᱾ ᱚᱱᱟᱛᱮ ᱩᱱᱠᱩ 10% ᱦᱚᱲᱟᱜ ᱚᱲᱟᱜ ᱨᱮᱫᱚ ᱟᱢ ᱦᱚᱱᱩᱢᱟᱱᱟᱜ ᱯᱷᱳᱴᱳ ᱵᱟᱢ ᱧᱟᱢᱟ, ᱥᱮ ᱵᱟᱝ ᱥᱤᱵ, ᱥᱮ ᱵᱟᱝ ᱱᱚᱝᱠᱟᱱ ᱟᱨᱦᱚᱸ ᱦᱤᱱᱫᱩ ᱨᱮᱱ ᱡᱟᱦᱟᱸ ᱵᱚᱸᱜᱟ ᱵᱩᱨᱩ ᱠᱚ ᱢᱮᱱᱟᱜ ᱠᱚᱣᱟ, ᱱᱩᱠᱩ ᱠᱚᱣᱟᱜ ᱯᱷᱳᱴᱳ ᱵᱟᱢ ᱧᱟᱢᱟ ᱩᱱᱠᱩᱣᱟᱜ ᱚᱲᱟᱜ ᱨᱮᱫᱚ᱾ ᱟᱨ ᱩᱱᱠᱩ 10% ᱦᱚᱸ ᱚᱲᱟᱜ ᱨᱮᱜᱮ ᱯᱩᱨᱟᱹᱯᱩᱨᱤ ᱟᱵᱚᱨᱮᱱ ᱥᱟᱨᱱᱟ ᱛᱷᱚᱠ ᱠᱷᱚᱱ ᱡᱟᱦᱟᱸ ᱵᱚᱸᱜᱟ ᱵᱩᱨᱩ ᱢᱮᱱᱟᱜ ᱠᱚᱣᱟ, ᱩᱱᱠᱩ ᱠᱚ ᱵᱚᱸᱜᱟ ᱵᱩᱨᱩ ᱠᱟᱛᱮ ᱜᱮᱠᱚ, ᱩᱱᱠᱩ ᱫᱚ ᱯᱟᱹᱛᱭᱟᱹᱣ ᱢᱮᱱᱟᱜ ᱠᱚᱣᱟ ᱩᱱᱠᱩ ᱠᱚ ᱵᱚᱸᱜᱟ ᱵᱩᱨᱩ ᱪᱮᱛᱟᱱ ᱨᱮᱜᱮ᱾ ᱱᱤᱭᱟᱹ ᱠᱚᱫᱚ ᱤᱧ ᱪᱮᱫᱟᱜ ᱤᱧ ᱞᱟᱹᱭᱮᱫ ᱠᱟᱱᱟ? ᱦᱮᱸ, ᱞᱟᱹᱭ ᱨᱮᱭᱟᱜ ᱫᱚᱨᱠᱟᱨ ᱢᱮᱱᱟᱜᱼᱟ᱾ ᱪᱮᱫᱟᱜ ᱥᱮ ᱤᱧ ᱩᱱᱤ ᱦᱚᱲ ᱡᱟᱦᱟᱸᱧ ᱞᱟᱹᱭ ᱠᱟᱣᱫᱮᱭᱟ, ᱱᱚᱣᱟ ᱠᱚ ᱪᱮᱛᱟᱱ ᱨᱮᱜᱮ ᱨᱤᱥᱟᱨᱪ ᱠᱟᱛᱮ ᱜᱮ ᱩᱱᱤ ᱦᱚᱲᱤᱧ ᱞᱟᱹᱭ ᱠᱟᱣᱫᱮᱭᱟ᱾ ᱟᱪᱠᱟ ᱛᱮᱜᱮᱧ ᱞᱟᱹᱭ ᱠᱟᱣᱫᱮ ᱨᱮᱦᱚᱸ ᱤᱧᱟᱹᱜ ᱰᱤᱥᱤᱥᱚᱱ ᱴᱷᱤᱠᱤᱧ ᱞᱟᱹᱭ ᱠᱟᱣᱫᱮᱭᱟ ᱥᱮ ᱵᱟᱝ, ᱚᱱᱟ ᱧᱮᱞ ᱛᱟᱵᱚᱱ ᱯᱮ᱾ ᱤᱧ ᱩᱱᱤᱧ ᱢᱮᱛᱟ ᱫᱮᱭᱟ, "ᱫᱮᱠᱷᱚ, ᱡᱚᱛᱚ ᱡᱟᱭᱜᱟ ᱨᱮᱢᱟᱢ ᱫᱟᱬᱟ ᱞᱟᱸᱜᱟᱣ ᱠᱟᱱᱟ, ᱛᱚᱵᱮ ᱟᱢ ᱢᱩᱪᱟᱹᱫ ᱨᱮ ᱢᱤᱫᱴᱮᱢ ᱠᱚᱨᱟᱣ ᱫᱟᱲᱮᱭᱟᱜᱼᱟ, ᱡᱟᱦᱟᱸ ᱫᱚ ᱟᱢ ᱠᱟᱨᱟᱢ ᱛᱟᱵᱚ ᱢᱮ᱾ ᱟᱢ ᱪᱟᱦᱮ ᱢᱚᱨᱟ ᱠᱟᱨᱟᱢ ᱠᱚᱨᱟᱣ ᱢᱮ, ᱡᱟᱦᱟᱸ ᱫᱚ ᱢᱚᱨᱟ ᱠᱟᱨᱟᱢ ᱵᱚᱱ ᱢᱮᱛᱟᱜ ᱠᱟᱱᱟ, ᱡᱟᱦᱟᱸ ᱫᱚ ᱰᱟᱺᱜᱩᱣᱟᱹ ᱠᱟᱨᱟᱢ ᱵᱚᱱ ᱢᱮᱛᱟᱜ ᱠᱟᱱᱟ, ᱠᱟᱨᱟᱢ, ᱡᱟᱦᱟᱸᱴᱟᱜ ᱠᱟᱨᱟᱢ ᱜᱮ ᱟᱢ ᱠᱚᱨᱟᱣ ᱛᱟᱵᱚᱱ ᱢᱮ᱾ ᱛᱚᱵᱮ ᱟᱢ ᱚᱠᱚᱭᱴᱟᱜ ᱵᱤᱱᱛᱤ ᱜᱩᱨᱩᱢ ᱟᱹᱜᱩᱭ ᱛᱟᱵᱚᱱᱟ, ᱩᱱᱤ ᱴᱷᱮᱱ ᱟᱢ ᱱᱤᱭᱟᱹ ᱠᱟᱛᱷᱟ ᱞᱟᱹᱭ ᱢᱮ, ᱤᱧᱟᱹᱜ ᱚᱲᱟᱜ ᱨᱮ ᱱᱚᱝᱠᱟ ᱱᱚᱝᱠᱟᱱ ᱫᱚᱥᱟ, ᱱᱚᱝᱠᱟ ᱱᱚᱝᱠᱟ ᱜᱨᱚᱦᱚ ᱞᱟᱜᱟᱣ ᱟᱠᱟᱱᱟ, ᱟᱨ ᱱᱚᱣᱟ ᱜᱨᱚᱦᱚ ᱪᱟᱵᱟᱜ ᱞᱟᱹᱜᱤᱫ ᱜᱮ ᱤᱧ ᱠᱟᱨᱟᱢ ᱚᱪᱚᱭᱮᱫ ᱠᱟᱹᱱᱟᱹᱧ᱾" ᱮᱱᱠᱷᱟᱱ ᱩᱱᱤ ᱵᱤᱱᱛᱤ ᱜᱩᱨᱩᱢ ᱞᱟᱹᱭᱟᱭ ᱠᱷᱟᱱ ᱟᱨ ᱱᱚᱝᱠᱟᱢ ᱠᱟᱨᱟᱢ ᱞᱮᱠᱷᱟᱱ, ᱟᱨ ᱠᱟᱨᱟᱢ ᱞᱮᱠᱷᱟᱱ ᱤᱧ ᱢᱮᱱᱫᱟ ᱱᱤᱦᱟᱹᱛ ᱜᱮ ᱟᱢᱟᱜ ᱚᱲᱟᱜ ᱨᱮ ᱚᱠᱟ ᱫᱚᱥᱟ ᱯᱟᱲᱟᱣ ᱟᱠᱟᱱᱟ, ᱚᱱᱟ ᱫᱚᱥᱟ ᱪᱟᱵᱟᱜᱼᱟ᱾ ᱪᱮᱫᱟᱜ ᱥᱮ ᱠᱟᱨᱟᱢ ᱫᱚ ᱟᱵᱚᱣᱟᱜ ᱟᱛᱳ ᱨᱮ ᱥᱮ ᱵᱟᱝ ᱚᱲᱟᱜ ᱨᱮ ᱥᱟᱹᱜᱩᱱᱮ ᱟᱹᱜᱩᱭᱟ, ᱵᱚᱨᱠᱮᱛᱮ ᱟᱹᱜᱩᱭᱟ, ᱟᱨ ᱢᱚᱡᱚᱜᱼᱟ, ᱢᱚᱡᱽ ᱫᱤᱱᱮ ᱟᱹᱜᱩᱭᱟ, ᱱᱟᱯᱟᱭ ᱫᱤᱱᱮ ᱟᱹᱜᱩᱭᱟ᱾ ᱟᱨ ᱠᱟᱨᱟᱢ ᱢᱟᱱᱮ ᱫᱚ ᱟᱛᱳ ᱨᱤᱞᱟᱹᱢᱟᱞᱟ ᱛᱟᱦᱮᱱᱟ, ᱢᱚᱡᱽ ᱛᱟᱦᱮᱱᱟ᱾ ᱛᱚ ᱚᱱᱠᱟ ᱞᱮᱠᱟᱛᱮ ᱠᱟᱨᱟᱢ ᱞᱮᱠᱷᱟᱱ ᱮᱢ ᱟᱢᱟᱜ ᱚᱲᱟᱜ ᱯᱚᱨᱤᱵᱟᱨ ᱢᱚᱡᱽ ᱯᱮ ᱛᱟᱦᱮᱱᱟ, ᱚᱠᱟ ᱜᱨᱚᱦᱚ ᱞᱟᱜᱟᱣ ᱟᱠᱟᱱ ᱚᱱᱟ ᱜᱨᱚᱦᱚ ᱪᱟᱵᱟᱜᱼᱟ᱾ ᱮᱱᱠᱷᱟᱱ ᱤᱧ ᱱᱤᱭᱟᱹ ᱰᱤᱥᱤᱥᱚᱱ ᱤᱧ ᱮᱢᱟᱫᱮᱭᱟ᱾ ᱮᱱᱠᱷᱟᱱ ᱤᱧ ᱪᱮᱫ ᱞᱮᱠᱟᱱ ᱴᱷᱤᱠ ᱰᱤᱥᱤᱥᱚᱱ ᱤᱧ ᱮᱢᱟᱫᱮᱭᱟ ᱥᱮ ᱵᱟᱝ ᱴᱷᱤᱠ ᱰᱤᱥᱤᱥᱚᱱ ᱤᱧ ᱮᱢᱟᱫᱮᱭᱟ, ᱟᱯᱮ ᱠᱚᱢᱮᱱᱴᱥ ᱵᱚᱠᱥ ᱨᱮ ᱞᱟᱹᱭ ᱯᱮ᱾ ᱟᱨ ᱡᱩᱫᱤ ᱟᱨᱦᱚᱸ ᱱᱚᱝᱠᱟᱱ ᱠᱩᱠᱞᱤ ᱡᱟᱦᱟᱸᱭ ᱠᱚ ᱠᱩᱞᱤ ᱠᱮᱯᱮᱭᱟ, ᱟᱯᱮ ᱪᱮᱫ ᱫᱤᱥ ᱦᱩᱫᱤᱥ ᱯᱮ ᱮᱢ ᱠᱮᱠᱚᱣᱟ, ᱛᱟᱦᱚᱞᱮ ᱟᱯᱮ ᱦᱚᱸ ᱚᱱᱟ ᱠᱚᱢᱮᱱᱴᱥ ᱵᱚᱠᱥ ᱨᱮ ᱚᱞ ᱠᱟᱛᱮ ᱞᱟᱹᱭ ᱯᱮ, ᱥᱚᱫᱚᱨ ᱯᱮ᱾ ᱟᱨ ᱢᱚᱡᱽ ᱯᱮ ᱵᱩᱡᱷᱟᱹᱣ ᱠᱮᱫ ᱠᱷᱟᱱ ᱤᱧᱟᱹᱜ ᱱᱚᱣᱟ ᱰᱤᱥᱤᱥᱚᱱ ᱥᱮ ᱩᱱᱤᱧ ᱞᱟᱹᱭ ᱟᱫᱮ ᱚᱱᱟ, ᱛᱟᱦᱚᱞᱮ ᱟᱯᱮ ᱞᱟᱭᱤᱠ ᱟᱜ ᱯᱮ ᱢᱤᱫᱴᱮᱱ ᱵᱷᱤᱰᱤᱭᱳ ᱨᱮ᱾ ᱟᱨ ᱱᱟᱣᱟ ᱜᱮ ᱠᱷᱟᱱ ᱯᱮ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱱᱤᱭᱟᱹ ᱥᱟᱵᱥᱠᱨᱟᱭᱤᱵ ᱠᱟᱜ ᱯᱮ, ᱟᱨ ᱥᱚᱸᱜᱮ ᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱯᱮ, ᱡᱟᱦᱟᱸ ᱫᱚ ᱚᱞ᱾ ᱤᱱᱟᱹᱠᱷᱟᱱ ᱩᱥᱟᱹᱨᱟ ᱛᱮ ᱟᱯᱮ ᱱᱳᱴᱤᱯᱷᱤᱠᱮᱥᱚᱱ ᱯᱮ ᱧᱟᱢᱟ ᱟᱯᱞᱳᱰ ᱥᱚᱸᱜᱮ ᱥᱚᱸᱜᱮ ᱛᱮ ᱡᱚᱛᱚ ᱠᱷᱚᱱ ᱢᱟᱲᱟᱝ ᱨᱮ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾